ᱡᱚᱦᱟᱨ ᱥᱟᱱᱟᱢ ᱠᱚᱜᱮ᱾ ᱛᱤᱦᱤᱧ ᱱᱚᱣᱟ ᱫᱚᱠᱠᱷᱤᱱ ᱟᱠᱷᱟᱱᱱᱚᱜᱚᱨ ᱨᱮ ᱥᱮᱴᱮᱨ ᱦᱩᱭ ᱠᱟᱱᱟ᱾ ᱫᱚᱠᱠᱷᱤᱱ ᱟᱠᱷᱟᱱᱱᱚᱜᱚᱨ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ ᱡᱮᱞᱟ ᱨᱮᱭᱟᱜ ᱠᱟᱞᱤᱭᱟᱜᱚᱸᱡᱽ ᱛᱷᱟᱱᱟ ᱟᱨᱠᱤ᱾ ᱛᱚ ᱱᱚᱰᱮ ᱢᱤᱫ ᱥᱮᱨᱮᱧ ᱯᱟᱹᱨᱩᱠᱷᱤᱭᱟᱹ ᱥᱟᱶᱛᱮ ᱧᱟᱯᱟᱢ ᱦᱩᱭ ᱠᱟᱱᱟ᱾ ᱛᱚ ᱩᱢᱮᱨ ᱧᱮᱞ ᱨᱮᱜᱮ ᱵᱚᱱ ᱵᱩᱡᱷᱟᱹᱣ ᱫᱮ ᱠᱟᱱᱟ, ᱱᱩᱭ ᱟᱹᱰᱤ ᱜᱟᱱ ᱩᱢᱮᱨ ᱦᱩᱭ ᱠᱟᱱᱟ᱾ ᱛᱚ ᱢᱤᱫ ᱥᱚᱢᱚᱭ ᱟᱹᱰᱤ ᱨᱩᱥᱤᱠᱟ ᱥᱮ ᱟᱵᱚᱣᱟᱜ ᱟᱹᱨᱤᱪᱟᱹᱞᱤ ᱤᱫᱤ ᱠᱟᱛᱮ ᱟᱹᱰᱤ ᱜᱟᱱᱮ ᱥᱮᱬᱟᱣ ᱟᱠᱟᱫᱼᱟᱭ᱾ ᱟᱫᱚ ᱚᱱᱟ ᱠᱚᱜᱮ ᱛᱤᱦᱤᱧ ᱱᱚᱰᱮ ᱛᱷᱚᱲᱟ ᱵᱚᱱ ᱟᱸᱡᱚᱢᱟ, ᱟᱸᱡᱚᱢ ᱦᱚᱪᱚ ᱵᱚᱱ ᱨᱮᱭᱟᱜ ᱤᱧ ᱪᱮᱥᱴᱟᱭᱮᱫᱟ᱾ ᱟᱫᱚ ᱯᱟᱹᱦᱤᱞ ᱨᱮ ᱥᱟᱹᱜᱟᱹᱭ, ᱟᱵᱚ ᱫᱚ ᱥᱟᱱᱛᱟᱲ ᱦᱚᱯᱚᱱ ᱠᱟᱱᱟ ᱵᱚᱱ, ᱟᱵᱚ ᱫᱚ ᱡᱚᱛᱚ ᱥᱚᱢᱚᱭ ᱥᱟᱹᱜᱟᱹᱭ ᱵᱚᱱ ᱯᱟᱸᱡᱟᱭᱟ᱾ ᱚᱱᱟ ᱞᱮᱠᱟᱛᱮ ᱱᱩᱭ ᱥᱟᱶᱛᱮ, ᱱᱩᱭ ᱯᱩᱨᱩᱫᱷᱩᱞ ᱥᱟᱶᱛᱮ ᱡᱟᱦᱟᱸ ᱤᱧᱟᱹᱜ ᱥᱟᱹᱜᱟᱹᱭ, ᱚᱱᱟ ᱫᱚ ᱟᱹᱞᱤᱧ ᱫᱚ ᱦᱤᱞᱤᱭᱟ, ᱤᱧ ᱦᱤᱞᱤ ᱠᱟᱱᱟᱭ᱾ ᱟᱫᱚ ᱚᱱᱟᱛᱤᱧ ᱡᱚᱦᱟᱨᱟᱭ ᱠᱟᱱᱟ᱾ ᱟᱫᱚ ᱚᱱᱟ ᱞᱮᱠᱟᱛᱮ ᱱᱚᱰᱮ ᱱᱩᱭ ᱵᱷᱤᱛᱨᱤ ᱨᱮ ᱟᱹᱰᱤᱜᱟᱱ ᱵᱟᱰᱟᱭ ᱢᱮᱱᱟᱜᱼᱟ᱾ ᱚᱱᱟ ᱵᱟᱰᱟᱭ ᱛᱮᱱᱟᱜ ᱜᱮ ᱵᱟᱧᱪᱟᱣ ᱫᱚᱦᱚ ᱥᱮ ᱟᱵᱚ ᱛᱟᱞᱟᱨᱮ ᱯᱟᱥᱱᱟᱣ ᱥᱮ ᱦᱟᱯᱮᱱ ᱫᱤᱱ ᱨᱮᱱ ᱡᱟᱦᱟᱸᱭ ᱠᱚ ᱵᱟᱹᱵᱩ ᱢᱟᱹᱭ ᱛᱟᱠᱚ ᱠᱚ ᱦᱟᱨᱟᱜ ᱠᱟᱱᱟ, ᱩᱱᱠᱩ ᱦᱚᱸ ᱱᱚᱣᱟ ᱠᱚ ᱧᱮᱞ ᱠᱟᱛᱮ ᱡᱟᱛᱮ ᱠᱚ ᱥᱮᱬᱟᱭ, ᱱᱚᱝᱠᱟᱱᱟᱜ ᱠᱩᱨᱩᱢᱩᱴᱩ ᱛᱮᱜᱮ ᱱᱩᱭ ᱴᱷᱮᱱ ᱥᱮᱴᱮᱨ ᱦᱩᱭ ᱠᱟᱱᱟ᱾ ᱟᱫᱚ ᱦᱤᱞᱤ ᱫᱟᱹᱭ, ᱟᱢᱟᱜ ᱧᱩᱛᱩᱢ ᱛᱷᱚᱲᱟ ᱞᱟᱹᱭ ᱟᱠᱚ ᱢᱮ᱾ ᱟᱢᱟᱜ ᱧᱩᱛᱩᱢ ᱪᱮᱫ ᱦᱟᱸᱜ? ᱤᱧᱟᱹᱜ ᱧᱩᱛᱩᱢ ᱫᱚ ᱦᱩᱭᱩᱜ ᱠᱟᱱᱟ ᱯᱟᱹᱠᱩ ᱢᱩᱨᱢᱩ᱾ ᱱᱟᱯᱮ ᱫᱤᱥᱚᱢ ᱢᱟᱨᱟᱝ ᱠᱤᱭᱟᱹᱲ ᱫᱤᱥᱚᱢ, ᱱᱟᱞᱮ ᱫᱤᱥᱚᱢ ᱢᱟᱨᱟᱝ ᱜᱟᱝᱜᱤᱴᱤ ᱫᱤᱥᱚᱢ᱾ ᱵᱟᱹᱭ ᱵᱟᱹᱭ ᱛᱮ ᱢᱟᱨᱟᱝ ᱛᱩᱞᱩᱱ ᱩᱰᱩᱝ ᱞᱤᱧ ᱵᱮᱱ, ᱫᱷᱤᱨᱤ ᱜᱟᱝᱜᱤᱴᱤ ᱨᱮᱵᱮᱱ ᱜᱤᱰᱤ, ᱫᱷᱤᱨᱤ ᱜᱟᱝᱜᱤᱴᱤ ᱨᱮᱵᱮᱱ ᱜᱤᱰᱤ ᱞᱤᱧᱟ᱾ ᱵᱟᱹᱭ ᱵᱟᱹᱭ ᱛᱮ ᱢᱟᱨᱟᱝ ᱛᱩᱞᱩᱱ ᱩᱰᱩᱝ ᱞᱤᱧ ᱵᱮᱱ, ᱫᱷᱤᱨᱤ ᱜᱟᱝᱜᱤᱴᱤ ᱨᱮᱵᱮᱱ ᱜᱤᱰᱤ, ᱫᱷᱤᱨᱤ ᱜᱟᱝᱜᱤᱴᱤ ᱨᱮᱵᱮᱱ ᱜᱤᱰᱤ ᱞᱤᱧᱟ᱾ ᱵᱟᱹᱨᱭᱟᱹᱛ ᱠᱚ ᱦᱮᱡ ᱠᱟᱛᱮ ᱱᱚᱣᱟ ᱫᱚ᱾ ᱢᱟᱱᱮ ᱵᱟᱹᱦᱩ ᱛᱩᱞ ᱥᱮᱨᱮᱧ ᱢᱮᱱ ᱧᱩᱛᱩᱢ᱾ ᱦᱮᱸ, ᱵᱟᱹᱦᱩ ᱛᱩᱞ ᱥᱮᱨᱮᱧ᱾ ᱦᱮᱸ᱾ ᱦᱮᱸ᱾ ᱵᱟᱹᱦᱩ ᱛᱩᱞ ᱥᱮᱨᱮᱧ᱾ ᱱᱟᱢ ᱵᱟᱵ, ᱱᱤᱭᱟᱹ ᱵᱟᱵ, ᱦᱩᱰᱤᱧ ᱜᱮ ᱵᱟᱹᱦᱩ ᱵᱟᱵᱟᱢ ᱧᱟᱢᱟᱫᱤᱧ, ᱵᱟᱹᱦᱩ ᱥᱤᱸᱫᱩᱨ ᱵᱟᱵᱟ ᱵᱟᱹᱧ ᱵᱟᱰ, ᱵᱟᱹᱦᱩ ᱥᱤᱸᱫᱩᱨ ᱵᱟᱵᱟ ᱵᱟᱹᱧ ᱵᱟᱰᱟᱭᱟ᱾ ᱢᱚᱬᱮ ᱴᱤᱠᱟ ᱚᱛᱮ ᱨᱮ, ᱢᱚᱬᱮ ᱴᱤᱠᱟ ᱵᱚᱦᱚᱜ ᱨᱮ, ᱥᱟᱠᱟᱢ ᱥᱮᱞᱮᱱ ᱵᱟᱹᱵᱩ ᱜᱟᱥᱟ, ᱥᱟᱠᱟᱢ ᱥᱮᱞᱮᱱ ᱵᱟᱹᱵᱩ ᱜᱟᱥᱟᱣᱟᱭ ᱢᱮ᱾ ᱱᱚᱣᱟ ᱫᱚ ᱥᱤᱸᱫᱽᱨᱟᱹᱫᱟᱱ ᱥᱮᱨᱮᱧ᱾ ᱦᱮᱸ? ᱥᱤᱸᱫᱽᱨᱟᱹᱫᱟᱱ ᱥᱮᱨᱮᱧ ᱱᱚᱣᱟ ᱫᱚ᱾ ᱦᱮᱸ᱾ ᱦᱮᱸ, ᱵᱟᱵᱟ ᱦᱚᱯᱚᱱᱮ ᱞᱟᱹᱭ ᱥᱤᱠᱷᱟᱹᱣ ᱫᱮ ᱠᱟᱱᱟ᱾ ᱟᱡ ᱵᱟᱵᱟ ᱩᱱᱤ ᱠᱩᱲᱤ ᱤᱭᱟᱹ ᱠᱟᱹᱴᱤᱡ ᱤᱭᱟᱹ ᱠᱚᱲᱟᱭ ᱠᱟᱹᱴᱤᱡ ᱜᱮᱭᱟ ᱛᱚ, ᱟᱨ ᱵᱟᱹᱦᱩᱭ ᱧᱟᱢ ᱟᱫᱮᱭᱟ᱾ ᱟᱫᱚᱭ ᱢᱮᱛᱟᱭᱟ, "ᱵᱟᱹᱦᱩ ᱥᱤᱸᱫᱩᱨ ᱵᱟᱹᱧ ᱵᱟᱰᱟᱭᱟ᱾" ᱟᱫᱚᱭ ᱢᱮᱛᱟᱭ ᱠᱟᱱᱟ, "ᱚᱛ ᱨᱮ ᱤᱭᱟᱹ ᱦᱤᱨᱤᱡ ᱢᱮ, ᱟᱫᱚ ᱟᱨ ᱵᱚᱦᱚᱜ ᱨᱮ ᱟᱫᱚᱢ ᱥᱟᱠᱟᱢ ᱥᱮᱫ ᱮᱢ ᱜᱚᱥᱟᱣ ᱟᱭᱟ᱾" ᱢᱟᱱᱮ ᱥᱮᱨᱮᱧ ᱡᱩᱫᱤ ᱟᱵᱚ ᱴᱷᱤᱠ ᱴᱷᱟᱠ ᱵᱚᱱ ᱯᱟᱸᱡᱟ ᱟᱹᱜᱩ ᱫᱟᱲᱮᱭᱟᱜᱼᱟ, ᱛᱟᱦᱚᱞᱮ ᱠᱷᱟᱱ ᱦᱚᱭᱛᱳ ᱟᱵᱚᱣᱟᱜ ᱢᱤᱫᱴᱮᱱ ᱱᱟᱜᱟᱢ ᱵᱚᱱ ᱫᱤᱥᱟᱹ ᱫᱟᱨᱟᱢ ᱫᱟᱲᱮᱭᱟᱜᱼᱟ᱾ ᱟᱫᱚ ᱛᱤᱦᱤᱧ ᱱᱚᱝᱠᱟ ᱟᱱᱟᱴ ᱨᱮ ᱟᱢ ᱞᱮᱠᱟᱱ ᱯᱩᱨᱩᱫᱷᱩᱞ, ᱢᱟᱱᱮ ᱵᱚᱭᱮᱥ ᱡᱟᱦᱟᱸᱭ ᱠᱚ ᱩᱢᱮᱨ ᱠᱟᱱᱟ, ᱩᱱᱠᱩ ᱴᱷᱮᱱ ᱠᱷᱚᱱ ᱱᱚᱣᱟ ᱠᱚ ᱵᱟᱰᱟᱭ, ᱠᱟᱨᱚᱱ ᱟᱯᱮ ᱫᱚ ᱢᱤᱢᱤᱫ ᱜᱚᱴᱟᱝ ᱱᱟᱜᱟᱢ ᱥᱮ ᱡᱟᱦᱟᱸ ᱠᱚ ᱢᱮᱛᱟᱜᱼᱟ ᱤᱛᱤᱦᱟᱥ, ᱟᱨᱠᱤ ᱤᱛᱤᱦᱟᱥ ᱠᱟᱱᱟ ᱯᱮ᱾ ᱪᱮᱫᱟᱜ ᱥᱮ ᱟᱵᱚᱣᱟᱜ ᱫᱚ ᱡᱟᱦᱟᱸ ᱠᱟᱞᱪᱟᱨ ᱥᱮ ᱡᱟᱦᱟᱸ ᱟᱹᱨᱤᱪᱟᱹᱞᱤ, ᱱᱚᱣᱟ ᱠᱚᱫᱚ ᱟᱹᱰᱤ ᱠᱚᱢ ᱜᱮ ᱯᱩᱛᱷᱤ ᱫᱟᱨᱟ ᱠᱚᱨᱮ ᱫᱚ ᱚᱞ ᱵᱟᱲᱟ ᱦᱩᱭ ᱠᱟᱱᱟ᱾ ᱱᱮᱛᱟᱨ ᱡᱮ ᱵᱷᱟᱵᱮ ᱠᱚ ᱚᱞ ᱞᱮᱫ ᱜᱮᱭᱟ, ᱴᱷᱤᱠ ᱜᱮᱭᱟ, ᱢᱮᱱᱠᱷᱟᱱ ᱢᱤᱫ ᱥᱚᱢᱚᱭ ᱫᱚ ᱱᱚᱣᱟ ᱠᱚᱫᱚ ᱩᱱᱟᱹᱜ ᱵᱟᱝ ᱚᱞ ᱦᱩᱭ ᱠᱟᱱᱛᱮ, ᱛᱚ ᱥᱮᱨᱮᱧ ᱛᱟᱞᱟ ᱛᱮᱜᱮ, ᱟᱹᱨᱤᱪᱟᱹᱞᱤ ᱛᱟᱞᱟ ᱛᱮᱜᱮ ᱚᱱᱟ ᱛᱚᱞ ᱢᱮᱱᱟᱜᱼᱟ᱾ ᱟᱨ ᱟᱢ ᱞᱮᱠᱟᱱ ᱥᱮ ᱟᱯᱮ ᱠᱚ ᱞᱮᱠᱟᱱ ᱡᱟᱦᱟᱸᱭ ᱯᱩᱨᱩᱫᱷᱩᱞ ᱢᱮᱱᱟᱜ ᱠᱚᱣᱟ, ᱩᱱᱠᱩ ᱴᱷᱮᱱ ᱚᱱᱟ ᱫᱚ ᱱᱟᱜᱟᱢ ᱞᱮᱠᱟᱛᱮ ᱢᱚᱱ ᱵᱷᱤᱛᱤᱨ ᱨᱮ ᱦᱮᱱᱟᱜᱼᱟ᱾ ᱟᱫᱚ ᱛᱤᱦᱤᱧ ᱱᱚᱣᱟ ᱠᱚ ᱟᱞᱮ ᱞᱮ ᱥᱟᱵ ᱫᱚᱦᱚ ᱨᱮᱭᱟᱜ ᱞᱮ ᱠᱩᱨᱩᱢᱩᱴᱩᱭᱮᱫ ᱠᱟᱱᱟ᱾ ᱛᱚ ᱛᱤᱦᱤᱧ ᱟᱢᱮᱢ ᱜᱚᱲᱚᱣᱟᱫ ᱞᱮᱭᱟ, ᱱᱤᱭᱟᱹ ᱛᱟᱭᱚᱢ ᱟᱨᱦᱚᱸ ᱤᱧ ᱦᱤᱡᱩᱜᱼᱟ, ᱟᱨᱦᱚᱸ ᱢᱤᱫ ᱫᱤᱱ ᱫᱚ ᱵᱟᱝ ᱫᱤᱥᱟᱹᱜ ᱜᱮᱭᱟ, ᱟᱭᱢᱟ ᱠᱤᱪᱷᱩ ᱜᱮ ᱢᱮᱱᱟᱜᱼᱟ᱾ ᱟᱨᱦᱚᱸ ᱦᱮᱡ ᱠᱟᱛᱮ ᱚᱱᱟ ᱠᱚ ᱟᱸᱡᱚᱢᱟᱹᱧᱟᱢ, ᱤᱧ ᱟᱸᱡᱚᱢ ᱛᱟᱞᱟᱛᱮ ᱫᱤᱥᱚᱢ ᱨᱮᱱ ᱦᱚᱲᱮᱢ ᱟᱸᱡᱚᱢ ᱟᱠᱚᱣᱟ᱾ ᱛᱟᱦᱞᱮ ᱟᱢᱟᱜ ᱱᱤᱭᱟᱹ ᱡᱤᱭᱚᱱ ᱱᱚᱜᱼᱚᱭ ᱯᱩᱨᱩᱫᱷᱩᱞ ᱟᱠᱟᱱᱟᱢ, ᱛᱟᱭᱚᱢ ᱫᱟᱨᱟᱢ ᱟᱢ ᱵᱟᱝ ᱦᱤᱞᱟᱹᱜ ᱦᱚᱸ ᱱᱚᱣᱟ ᱫᱤᱥᱚᱢ ᱨᱮᱱ ᱦᱚᱲ ᱟᱢ ᱠᱚ ᱪᱤᱱᱦᱟᱹᱣ ᱢᱮᱭᱟ ᱥᱮ ᱩᱱᱠᱩ ᱛᱟᱞᱟᱨᱮ ᱟᱢ ᱡᱤᱣᱮᱫ ᱮᱢ ᱛᱟᱦᱮᱱᱟ᱾ ᱡᱮ ᱞᱟᱹᱭᱟᱠᱚ ᱯᱟᱹᱠᱩ ᱢᱩᱨᱢᱩ ᱵᱚᱞᱮ ᱢᱤᱫ ᱵᱩᱲᱦᱤ ᱦᱚᱲ ᱱᱚᱝᱠᱟᱱᱟᱜ ᱥᱮᱨᱮᱧ ᱟᱞᱮ ᱞᱟᱹᱭ ᱦᱚᱴᱚ ᱠᱟᱜ ᱞᱮ, ᱥᱤᱠᱷᱟᱹᱣ ᱦᱚᱴᱚ ᱠᱟᱜ ᱞᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾